ᱠᱷᱚᱵᱚᱨ ᱜᱮ ᱵᱟᱹᱧ ᱧᱮᱞ ᱮᱫᱟ ᱫᱟᱫᱟ᱾ ᱤᱧ ᱫᱚ ᱵᱷᱟᱵᱽᱱᱟ ᱛᱮ ᱪᱤᱱᱛᱟᱹ ᱛᱮ ᱮᱠᱟᱞ ᱵᱟᱹᱧ ᱧᱮᱞ ᱮᱫᱟ, ᱠᱷᱟᱹᱞᱤ ᱤᱧ ᱨᱮᱱ ᱜᱤᱫᱽᱨᱟᱹ ᱜᱤᱧ ᱫᱤᱥᱟᱹᱭᱮᱫᱮ ᱠᱟᱱᱟ᱾ ᱥᱟᱨᱟᱫᱤᱱ ᱩᱱᱤ ᱜᱤᱧ ᱫᱤᱥᱟᱹᱭᱮᱫᱮᱭᱟ᱾ ᱩᱱᱤ ᱜᱮ ᱤᱧ ᱨᱮᱱ ᱜᱤᱫᱽᱨᱟᱹ ᱫᱚᱭ ᱜᱚᱡ ᱠᱮᱫᱮᱭᱟ, ᱥᱮ ᱩᱱᱤ ᱜᱮ ᱠᱤᱰᱱᱮᱯ ᱠᱟᱛᱮ ᱪᱮᱫ ᱠᱚ ᱩᱱᱤᱭᱟᱜ ᱦᱚᱲᱢᱚ ᱪᱮᱛᱟᱱ ᱨᱮ ᱯᱟᱥᱮᱡ ᱨᱮᱯ ᱦᱚᱸᱭ ᱨᱮᱯ ᱟᱠᱟᱫᱮ ᱜᱮᱭᱟ᱾ ᱡᱮ ᱵᱟᱨ ᱫᱤᱱ ᱯᱚᱨ ᱡᱚᱠᱷᱚᱱ ᱠᱩᱵᱩᱞ ᱠᱮᱫᱟᱭ ᱟᱡ, ᱵᱟᱨ ᱫᱤᱱ ᱯᱚᱨᱮᱧ ᱜᱚᱡ ᱠᱟᱫᱮᱭᱟ, ᱮᱢᱱᱤ ᱛᱚ ᱵᱟᱭ ᱫᱚᱦᱚ ᱞᱮᱫᱮᱭᱟ ᱛᱟᱦᱞᱮ᱾ ᱡᱚᱦᱟᱨ, ᱥᱟᱱᱟᱢ ᱠᱚᱜᱮᱧ ᱥᱟᱹᱜᱩᱱ ᱟᱛᱟᱝ ᱫᱟᱨᱟᱢᱮᱫ ᱯᱮᱭᱟ ᱱᱚᱣᱟ ᱚᱱᱛᱚᱨ ᱟᱹᱨᱥᱤ ᱨᱮ, ᱟᱨ ᱡᱟᱣ ᱞᱮᱠᱟᱜᱮ ᱤᱧ ᱥᱚᱦᱚᱨ ᱥᱮᱴᱮᱨ ᱮᱱᱟ ᱟᱯᱮ ᱠᱚ ᱥᱟᱢᱟᱝ ᱨᱮ ᱛᱮᱦᱮᱧᱟᱜ ᱱᱚᱣᱟ ᱱᱟᱣᱟᱱᱟᱜ ᱵᱷᱤᱰᱤᱭᱳ ᱨᱮ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ, ᱟᱵᱚ ᱱᱤᱛᱚᱜ ᱥᱳᱥᱟᱞ ᱢᱤᱰᱤᱭᱟ ᱪᱮᱛᱟᱱ ᱨᱮ ᱱᱚᱜᱼᱚᱭ ᱵᱚᱱ ᱧᱮᱞᱮᱫ ᱠᱟᱱ, ᱱᱚᱣᱟ ᱟᱹᱰᱤ ᱟᱸᱴ ᱱᱤᱛᱚᱜ ᱵᱷᱤᱰᱤᱭᱳ ᱵᱷᱟᱭᱨᱟᱞᱚᱜ ᱠᱟᱱᱟ, ᱡᱟᱦᱟᱸ ᱫᱚ ᱟᱵᱚ ᱥᱟᱱᱛᱟᱞ ᱠᱩᱲᱤ ᱜᱤᱫᱽᱨᱟᱹ ᱪᱮᱛᱟᱱ ᱨᱮ ᱟᱹᱰᱤ ᱢᱟᱨᱟᱝ ᱜᱷᱟᱴᱱᱟ ᱜᱮ ᱜᱷᱟᱴᱟᱜ ᱠᱟᱱᱟ᱾ ᱡᱮ ᱟᱹᱰᱤ ᱫᱟᱨᱱᱟᱠ ᱜᱷᱟᱴᱱᱟ ᱜᱮ ᱜᱷᱟᱴᱟᱣ ᱟᱠᱟᱱᱟ, ᱡᱟᱦᱟᱸ ᱫᱚ ᱚᱠᱚᱭ ᱵᱟᱦᱟ ᱠᱤᱥᱠᱩᱣᱟᱜ ᱱᱚᱣᱟ ᱫᱟᱨᱱᱟᱠ ᱜᱷᱟᱴᱱᱟ ᱤᱫᱤ ᱠᱟᱛᱮᱫ ᱟᱹᱰᱤ ᱟᱸᱴ ᱵᱷᱤᱰᱤᱭᱳ ᱵᱷᱟᱭᱨᱟᱞᱚᱜ ᱠᱟᱱᱟ᱾ ᱡᱟᱦᱟᱸ ᱵᱟᱦᱟ ᱠᱤᱥᱠᱩ ᱫᱚ ᱱᱩᱭ 7th class ᱨᱮ ᱯᱟᱲᱦᱟᱜ ᱠᱟᱱᱟ, ᱟᱨ ᱱᱩᱭ ᱠᱩᱲᱤ ᱜᱤᱫᱽᱨᱟᱹ ᱴᱤᱭᱩᱥᱚᱱ ᱪᱟᱞᱟᱜ ᱚᱠᱛᱮ ᱨᱮᱜᱮ ᱱᱩᱭ ᱴᱤᱭᱩᱥᱚᱱᱮ ᱪᱟᱞᱟᱜ ᱠᱟᱱᱟ ᱟᱨ ᱚᱸᱰᱮ ᱠᱷᱚᱱ ᱜᱮ ᱜᱷᱩᱨᱮ ᱵᱟᱭ ᱨᱩᱣᱟᱹᱲᱚᱜ ᱠᱟᱱᱟ᱾ ᱟᱨ ᱱᱩᱭ ᱪᱮᱛᱟᱱ ᱨᱮ ᱱᱩᱱᱟᱹᱜ ᱢᱟᱨᱟᱝ ᱜᱷᱟᱴᱱᱟ ᱜᱷᱟᱴᱟᱜ ᱠᱟᱱᱟ, ᱚᱠᱚᱭ ᱦᱚᱸ ᱵᱟᱠᱚ ᱵᱟᱲᱟᱭ ᱫᱟᱲᱮᱭᱟᱜ ᱠᱟᱱ ᱛᱟᱦᱮᱸᱫ, ᱟᱠᱚ ᱚᱲᱟᱜ ᱨᱮᱱ ᱦᱚᱸ ᱵᱟᱠᱚ ᱵᱟᱲᱟᱭ ᱫᱟᱲᱮᱭᱟᱫᱟ ᱡᱮ ᱱᱩᱭ ᱪᱮᱛᱟᱱ ᱨᱮ ᱱᱩᱱᱟᱹᱜ ᱢᱟᱨᱟᱝ ᱜᱷᱟᱴᱱᱟ ᱜᱷᱟᱴᱟᱜᱼᱟ ᱢᱮᱱᱛᱮ᱾ ᱢᱮᱱᱠᱷᱟᱱ ᱪᱮᱫ ᱵᱚᱱ ᱢᱮᱱᱟ, ᱟᱹᱰᱤ ᱢᱟᱨᱟᱝ ᱜᱷᱟᱴᱱᱟ ᱜᱷᱟᱴᱟᱣᱱᱟ᱾ ᱟᱨ ᱡᱟᱦᱟᱸ ᱫᱚ ᱱᱩᱭ ᱠᱩᱲᱤ ᱜᱤᱫᱽᱨᱟᱹ ᱫᱚ ᱠᱟᱱᱟᱭ ᱚᱠᱟ ᱫᱚ ᱯᱚᱥᱪᱤᱢ ᱵᱟᱝᱜᱟᱞ ᱨᱤᱱᱤᱡ ᱵᱤᱨᱵᱷᱩᱢ ᱡᱮᱞᱟ ᱨᱮᱱᱟᱜ ᱨᱟᱢᱯᱩᱨ ᱛᱷᱟᱱᱟ ᱪᱷᱮᱛᱨᱚ ᱚᱱᱛᱚᱨᱜᱚᱛ ᱨᱮ ᱯᱟᱲᱟᱜ ᱠᱟᱱᱟ ᱵᱟᱨᱚᱢᱟᱹᱥᱤᱭᱟᱹ ᱟᱛᱳ᱾ ᱟᱨ ᱚᱱᱟ ᱵᱟᱨᱚᱢᱟᱹᱥᱤᱭᱟᱹ ᱟᱛᱳ ᱨᱤᱱᱤᱡ ᱱᱩᱭ ᱠᱩᱲᱤ ᱜᱤᱫᱽᱨᱟᱹ, ᱟᱨ ᱱᱩᱭ ᱪᱮᱛᱟᱱ ᱨᱮᱜᱮ ᱱᱩᱱᱟᱹᱜ ᱢᱟᱨᱟᱝ ᱜᱷᱟᱴᱱᱟ ᱜᱷᱟᱴᱟᱣᱱᱟ᱾ ᱟᱨ ᱡᱟᱦᱟᱸ ᱜᱷᱟᱴᱱᱟ ᱜᱷᱟᱴᱟᱣᱱᱟ, ᱱᱩᱭ ᱫᱚ ᱟᱠᱚ ᱚᱠᱚᱭᱮ ᱯᱟᱲᱦᱟᱣ ᱤᱫᱤ ᱛᱟᱦᱮᱱᱟ ᱢᱟᱦᱟᱥᱚᱭ, ᱩᱱᱤ ᱢᱟᱦᱟᱥᱚᱭ ᱦᱚᱛᱮ ᱛᱮ ᱱᱚᱣᱟ ᱜᱷᱟᱴᱱᱟ ᱜᱷᱟᱴᱟᱣᱱᱟ᱾ ᱟᱨ ᱩᱱᱤ ᱱᱚᱝᱠᱟᱭ ᱠᱤᱰᱱᱮᱯ ᱞᱮᱫᱮ ᱛᱟᱦᱮᱸᱫ ᱟᱨ ᱠᱤᱰᱱᱮᱯ ᱠᱟᱛᱮ ᱱᱩᱭᱮ ᱜᱚᱡ ᱠᱮᱫᱮᱭᱟ᱾ ᱟᱨ ᱜᱚᱡ ᱠᱟᱛᱮ ᱦᱚᱸ ᱱᱩᱭ ᱱᱩᱱᱟᱹᱜ ᱵᱮᱦᱟᱹᱨᱢᱤᱭ ᱜᱚᱡ ᱟᱠᱟᱫᱮᱭᱟ ᱡᱮ ᱚᱠᱟ ᱫᱚ ᱠᱟᱴᱟ ᱠᱩᱴᱤ ᱠᱟᱛᱮ ᱱᱩᱭ ᱵᱚᱨᱟ ᱨᱮ ᱥᱟᱢᱵᱟᱣ ᱠᱟᱛᱮ ᱚᱠᱟ ᱫᱚ ᱱᱩᱭᱮ ᱫᱟᱜ ᱨᱮᱭ ᱪᱟᱰᱚ ᱞᱮᱫᱮᱭᱟ᱾ ᱟᱨ ᱱᱚᱣᱟ ᱚᱵᱚᱥᱛᱷᱟ ᱨᱮ ᱩᱱᱠᱩ ᱠᱚ ᱧᱟᱢ ᱠᱮᱫᱮᱭᱟ᱾ ᱟᱨ ᱩᱱᱤ ᱠᱚ ᱧᱟᱢ ᱠᱮᱫᱮᱭᱟ ᱚᱠᱟ ᱫᱚ 16 ᱥᱤᱛᱚᱢᱵᱚᱨ ᱦᱤᱞᱳᱜ᱾ ᱵᱟᱲᱟᱭ ᱢᱮ, ᱱᱩᱱᱟᱹᱜ ᱫᱤᱱ ᱵᱟᱫ ᱩᱱᱤ ᱠᱚ ᱧᱟᱢ ᱠᱟᱫᱮᱭᱟ ᱱᱚᱰᱮ᱾ ᱛᱚᱵᱮ ᱤᱱᱟᱹ ᱵᱟᱫ ᱩᱱᱤ ᱠᱚ ᱥᱟᱵ ᱠᱮᱫᱮ ᱜᱮᱭᱟ, ᱩᱱᱤ ᱢᱟᱦᱟᱥᱚᱭ᱾ ᱟᱨ ᱡᱟᱦᱟᱸ ᱩᱱᱤᱭᱟᱜ ᱧᱩᱛᱩᱢ ᱠᱟᱱ ᱛᱟᱭᱟ, ᱢᱚᱱᱳᱡᱽ ᱯᱟᱞ ᱧᱩᱛᱩᱢ ᱛᱮ ᱱᱩᱭ ᱠᱚ ᱞᱟᱹᱭᱮᱫ ᱠᱟᱱ ᱛᱟᱭᱟ᱾ ᱟᱨ ᱩᱱᱤ ᱯᱩᱞᱤᱥ ᱥᱟᱵ ᱠᱟᱛᱮ ᱚᱱᱟ ᱟᱭᱟᱜ ᱚᱠᱟᱭ ᱜᱷᱟᱴᱱᱟᱣ ᱟᱠᱟᱫ, ᱱᱚᱣᱟ ᱦᱚᱸᱭ ᱠᱟᱹᱵᱩᱞ ᱠᱮᱫᱟ, ᱱᱚᱣᱟ ᱵᱟᱰᱟᱭᱚᱜ ᱠᱟᱱᱟ᱾ ᱟᱫᱚ ᱡᱮ ᱩᱱᱠᱩ, ᱟᱵᱚ ᱵᱚᱱ ᱦᱩᱫᱤᱥ ᱫᱟᱲᱮᱭᱟᱜ ᱠᱟᱱᱟ, ᱩᱱᱠᱩ ᱨᱮᱱ ᱯᱚᱨᱤᱵᱟᱨ ᱪᱮᱛᱟᱱ ᱨᱮ, ᱟᱡ ᱜᱚᱜᱚ, ᱟᱡ ᱵᱟᱵᱟ ᱪᱮᱛᱟᱱ ᱨᱮ ᱪᱮᱫ ᱥᱛᱷᱤᱛᱤ ᱱᱤᱛᱚᱜ ᱜᱩᱡᱽᱨᱟᱹᱜ ᱠᱟᱱᱟ, ᱩᱱᱠᱩᱣᱟᱜ ᱢᱚᱱᱮ ᱨᱮ ᱛᱤᱱᱟᱹᱜ ᱛᱟᱠᱞᱤᱯ ᱟᱹᱭᱠᱟᱹᱜ ᱠᱟᱱᱟ, ᱥᱮ ᱩᱱᱠᱩᱣᱟᱜ ᱢᱚᱱᱮ ᱨᱮ ᱪᱮᱫ ᱦᱩᱭᱩᱜ ᱠᱟᱱᱟ, ᱱᱚᱣᱟ ᱟᱵᱚ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ᱾ ᱛᱚᱵᱮ ᱠᱷᱟᱱ ᱫᱮᱞᱟ ᱩᱱᱤ ᱟᱡ ᱜᱚᱜᱚᱣᱟᱜ ᱠᱩᱪ ᱠᱟᱛᱷᱟ ᱵᱮᱭᱟᱱ ᱢᱮᱱᱟᱜ ᱛᱟᱭᱟ, ᱟᱫᱚ ᱚᱱᱟ ᱱᱟᱥᱮᱭᱟᱜ ᱵᱚᱱ ᱟᱸᱡᱚᱢ ᱞᱮᱜᱮ᱾ ᱟᱫᱚ ᱤᱱᱟᱹ ᱵᱟᱫ ᱟᱨᱦᱚᱸ ᱞᱟᱦᱟ ᱥᱮᱫ ᱵᱚᱱ ᱠᱟᱛᱷᱟᱭᱮᱫᱟ᱾ ᱯᱨᱟᱭᱵᱷᱮᱴ ᱠᱷᱚᱡ ᱜᱮ ᱜᱤᱫᱽᱨᱟᱹ ᱢᱟᱥᱴᱟᱨ ᱴᱷᱮᱡ ᱦᱚᱸ ᱵᱟᱭ ᱥᱮᱴᱮᱨ ᱞᱮᱱ ᱛᱟᱹᱞᱤᱧᱟ᱾ ᱫᱤᱭᱮ ᱟᱹᱞᱤᱧ ᱫᱚᱞᱤᱧ ᱥᱮᱸᱫᱽᱨᱟ ᱵᱟᱲᱟᱭᱮᱫᱮᱭᱟ, ᱚᱠᱟᱭ ᱪᱟᱞᱟᱣᱮᱱ ᱛᱟᱹᱞᱤᱧᱟ, ᱚᱠᱟ ᱵᱟᱭ ᱪᱟᱞᱟᱣᱮᱱ ᱛᱟᱹᱞᱤᱧᱟ, ᱡᱮᱱᱚ ᱠᱷᱚᱵᱚᱨ ᱜᱮ ᱵᱟᱹᱞᱤᱧ ᱵᱩᱡᱷᱟᱹᱣ ᱫᱟᱲᱮᱭᱟᱫᱟ ᱡᱮ ᱚᱠᱟᱨᱮ ᱢᱮᱱᱟᱭ ᱛᱟᱹᱞᱤᱧᱟ ᱜᱤᱫᱽᱨᱟᱹ᱾ ᱜᱟᱛᱮ ᱠᱩᱲᱤ ᱠᱚᱦᱚᱸ ᱠᱤᱱ ᱪᱟᱞᱟᱜ ᱠᱟᱱ ᱛᱟᱦᱮᱸᱜᱼᱟ, ᱵᱟᱨ ᱦᱚᱲ ᱠᱤᱱ ᱪᱟᱞᱟᱜ ᱠᱟᱱ ᱛᱟᱦᱮᱸᱜᱼᱟ᱾ ᱫᱤᱭᱮ ᱩᱱᱤ ᱫᱚ ᱪᱷᱩᱴᱤᱭ ᱢᱮᱱᱫᱟ, ᱦᱟᱛᱟᱣ ᱟᱠᱟᱫ ᱛᱟᱦᱮᱸᱜ ᱟᱹᱧ᱾ ᱴᱷᱤᱠ, ᱛᱟᱦᱞᱮ ᱱᱩᱭ ᱵᱟᱨ ᱯᱮ ᱫᱤᱱᱮ ᱪᱟᱞᱟᱣ ᱦᱮᱡ ᱮᱱᱟ᱾ ᱵᱟᱨ ᱯᱮ ᱫᱤᱱ ᱪᱟᱞᱟᱣ ᱦᱮᱡ ᱯᱚᱨᱮ ᱞᱚᱠᱠᱷᱤ ᱵᱟᱨ ᱫᱤᱱᱮ ᱪᱟᱞᱟᱣ ᱮᱱᱟ ᱟᱨ ᱵᱟᱭ ᱨᱩᱣᱟᱹᱲ ᱞᱮᱱ ᱛᱟᱹᱞᱤᱧᱟ᱾ 11 ᱥᱚᱢᱚᱭ ᱦᱩᱭᱱᱟ, ᱵᱟᱭ ᱨᱩᱣᱟᱹᱲ ᱠᱟᱱᱟ᱾ ᱛᱚᱠᱷᱚᱱ ᱠᱷᱚᱡ ᱜᱮ ᱥᱮᱸᱫᱽᱨᱟ ᱞᱤᱧ ᱞᱟᱜᱟᱣ ᱮᱱᱟ, ᱪᱮᱫᱟᱜ ᱵᱟᱭ ᱨᱩᱣᱟᱹᱲ ᱠᱟᱱ ᱛᱟᱞᱟᱝᱟ ᱜᱤᱫᱽᱨᱟᱹ, ᱴᱟᱭᱤᱢ ᱦᱩᱭᱮᱱ ᱛᱟᱭᱟ᱾ ᱛᱚᱠᱷᱚᱱ ᱩᱱᱤ ᱟᱡ ᱥᱠᱩᱞ ᱡᱟᱦᱟᱸᱭᱮ ᱯᱟᱲᱦᱟᱣ ᱫᱮ ᱛᱟᱦᱮᱸᱫ, ᱩᱱᱤᱭᱟᱜ ᱱᱟᱢᱵᱟᱨ ᱨᱮᱞᱮ ᱯᱷᱳᱱ ᱠᱮᱫᱟ, ᱡᱮ ᱚᱸᱰᱮ ᱦᱚᱸ ᱵᱟᱭ ᱥᱮᱴᱮᱨ ᱟᱠᱟᱱᱟ᱾ ᱛᱚ ᱥᱠᱩᱞ ᱞᱤᱧ ᱪᱟᱞᱟᱣ ᱮᱱᱟ, ᱦᱟᱭ ᱥᱠᱩᱞ ᱥᱚᱸᱜᱮ ᱥᱚᱸᱜᱮ ᱛᱮ, ᱚᱸᱰᱮ ᱦᱚᱸᱠᱚ ᱢᱮᱱᱫᱟ ᱵᱟᱭ ᱥᱮᱴᱮᱨ ᱟᱠᱟᱱᱟ᱾ ᱛᱟᱦᱞᱮ ᱫᱤᱱᱟᱹᱢ ᱜᱮᱞᱤᱧ ᱥᱮᱸᱫᱽᱨᱟ ᱤᱫᱤᱭᱮ ᱛᱟᱦᱮᱸᱜᱼᱟ᱾ ᱟᱨ ᱫᱚᱥᱟᱨ ᱦᱤᱞᱳᱜ ᱦᱚᱸᱞᱤᱧ ᱥᱮᱱ ᱞᱮᱱ ᱜᱮᱭᱟ ᱩᱱᱤ ᱢᱟᱥᱴᱟᱨ ᱴᱷᱮᱡ ᱥᱮᱛᱟᱜ ᱨᱮ, ᱩᱱᱤᱭᱟᱜ ᱫᱩᱣᱟᱹᱨ, ᱚᱸᱰᱮ ᱠᱷᱚᱡ ᱞᱤᱧ ᱨᱩᱣᱟᱹᱲ ᱮᱱᱟ᱾ ᱟᱹᱞᱤᱧ ᱫᱚ ᱵᱟᱹᱞᱤᱧ ᱵᱩᱡᱽ ᱫᱟᱲᱮᱭᱟᱫᱮᱭᱟ ᱵᱚᱞᱮ ᱱᱩᱭ ᱜᱮ ᱟᱹᱜᱩ ᱟᱠᱟᱫᱮ ᱫᱚ, ᱥᱮ ᱚᱸᱰᱮ ᱢᱮᱱᱟᱭ ᱛᱟᱹᱞᱤᱧᱟ, ᱯᱟᱥᱮᱡ ᱡᱮ ᱡᱤᱣᱮᱫ ᱞᱤᱧ ᱧᱟᱢ ᱠᱮᱭᱟ᱾ ᱟᱫᱚ ᱢᱤᱫ ᱫᱤᱱ ᱜᱟᱱᱮ ᱞᱟᱹᱭ ᱞᱮᱫ ᱜᱮᱭᱟ ᱡᱮ, "ᱟᱢ ᱫᱚ ᱞᱟᱹᱴᱩ ᱧᱚᱜ ᱞᱮᱱ ᱢᱮᱧ ᱫᱚᱦᱚ ᱢᱮᱭᱟ᱾" ᱟᱫᱚᱞᱤᱧ ᱢᱮᱱ ᱞᱮᱫ ᱜᱮᱭᱟ ᱡᱮ ᱪᱟᱞᱟᱜ ᱟᱹᱞᱤᱧ᱾ ᱩᱱᱤ ᱜᱤᱫᱽᱨᱟᱹᱭ ᱢᱮᱱᱫᱟ, "ᱟᱞᱚᱵᱮᱱ ᱪᱟᱞᱟᱜᱼᱟ ᱜᱚ᱾" ᱛᱟᱦᱞᱮ ᱚᱠᱚᱭ ᱠᱚᱪᱚ, ᱟᱢ ᱜᱮ ᱢᱮᱛᱟᱢ ᱠᱟᱱᱟ ᱥᱮ ᱡᱟᱦᱟᱸᱭ ᱠᱚᱦᱚᱸᱭ ᱢᱮᱱ ᱵᱟᱲᱟ ᱟᱠᱟᱫ ᱠᱚᱣᱟ? ᱟᱫᱚᱭ ᱢᱮᱱᱫᱟ, "ᱦᱮᱸ ᱜᱚ, ᱢᱮᱱ ᱵᱟᱲᱟ ᱟᱠᱟᱫ ᱠᱚᱜᱮᱭᱟ᱾" ᱟᱨ ᱩᱱᱠᱩ ᱡᱮ ᱫᱤᱱ ᱞᱮ ᱪᱟᱞᱟᱜᱼᱟ, ᱥᱮ ᱫᱤᱱ ᱫᱟᱞ ᱠᱟᱛᱮ, ᱢᱟᱱᱮ, ᱛᱷᱟᱱᱟ ᱯᱩᱞᱤᱥ ᱠᱚ ᱤᱫᱤ ᱠᱮᱫᱮᱭᱟ, ᱥᱮ ᱫᱤᱱ ᱡᱮ ᱢᱚᱦᱟᱥᱚᱭ ᱠᱚ ᱢᱮᱱᱫᱟ, "ᱟᱯᱮᱭᱟᱜ ᱢᱚᱛᱚᱡ ᱫᱚ ᱠᱚᱢᱯᱞᱮᱱ ᱫᱚ ᱵᱟᱝ ᱦᱮᱡ ᱠᱟᱱᱟ, ᱟᱨᱦᱚᱸ ᱱᱚᱣᱟ ᱠᱷᱚᱡ ᱞᱟᱦᱟᱨᱮ ᱦᱮᱡ ᱟᱠᱟᱱ ᱛᱟᱦᱮᱸᱫ ᱜᱮᱭᱟ᱾" ᱟᱫᱚ ᱛᱟᱦᱞᱮ ᱩᱱᱠᱩ ᱢᱟᱥᱴᱟᱨ ᱦᱚᱸᱛᱚ ᱥᱟᱥᱚᱱ ᱨᱮᱭᱟᱜ ᱫᱚᱨᱠᱟᱨ ᱛᱟᱦᱮᱸ ᱠᱟᱱ ᱛᱟᱠᱚᱣᱟ᱾ ᱟᱹᱞᱤᱧ ᱛᱚ ᱵᱟᱹᱞᱤᱧ ᱵᱟᱲᱟᱭ ᱠᱟᱱ ᱛᱟᱦᱮᱸᱫ ᱡᱮ ᱱᱩᱱᱟᱹᱜ ᱵᱚᱫᱢᱟᱥ ᱢᱟᱥᱴᱟᱨ ᱠᱟᱱᱟᱭ, ᱡᱮ ᱱᱩᱱᱟᱹᱜ ᱫᱷᱟᱹᱨᱤᱡ ᱮ ᱠᱟᱹᱢᱤᱭᱟ᱾ ᱫᱚᱥᱟᱨ ᱦᱤᱞᱳᱜ ᱚᱱᱟ ᱫᱩᱣᱟᱹᱨ ᱠᱷᱚᱡ ᱞᱤᱧ ᱨᱩᱣᱟᱹᱲ ᱮᱱᱟ, ᱵᱟᱹᱞᱤᱧ ᱦᱩᱫᱤᱥ ᱞᱮᱫᱟ ᱵᱚᱞᱮ ᱟᱹᱞᱤᱧ ᱨᱮᱱ ᱜᱤᱫᱽᱨᱟᱹ ᱱᱚᱰᱮ ᱢᱮᱱᱟᱭᱟ, ᱚᱱᱟ ᱵᱟᱹᱞᱤᱧ ᱦᱩᱫᱤᱥ ᱫᱟᱲᱮᱭᱟᱫᱟ᱾ ᱟᱹᱞᱤᱧ ᱜᱮᱞᱤᱧ ᱪᱟᱞᱟᱣ ᱞᱮᱱᱟ ᱡᱩᱨᱤᱯᱟᱹᱨᱤ᱾ ᱚᱠᱚᱭ ᱦᱚᱸ ᱵᱟᱠᱚ ᱠᱷᱮᱭᱟᱞ ᱞᱮᱫᱮᱭᱟ᱾ ᱱᱚᱣᱟ ᱫᱚᱠᱟᱱ ᱠᱚᱨᱮᱱ ᱦᱚᱸ, ᱚᱱᱟ ᱠᱚᱨᱮᱱ ᱠᱟᱴᱟ ᱠᱚᱨᱮᱱ ᱞᱤᱧ ᱠᱩᱞᱤᱭᱮᱫ ᱠᱚᱣᱟ, ᱱᱚᱰᱮ ᱜᱮᱛᱚ ᱟᱞᱮᱭᱟᱜ ᱥᱟᱢᱱᱮ ᱨᱮᱭ ᱫᱩᱲᱩᱵᱼᱟ, ᱫᱮᱡᱚᱜᱼᱟ᱾ ᱠᱷᱟᱹᱞᱤ ᱠᱚ ᱢᱮᱱᱫᱟ, "ᱵᱟᱞᱮ ᱞᱚᱠᱠᱷᱚ ᱞᱮᱫᱮᱭᱟ᱾" ᱚᱱᱟ ᱛᱮᱜᱮ ᱠᱷᱚᱵᱚᱨ ᱜᱮ ᱵᱟᱹᱞᱤᱧ ᱧᱟᱢ ᱫᱟᱲᱮᱭᱟᱫᱟ, ᱚᱠᱟᱭ ᱪᱟᱞᱟᱣᱮᱱ ᱛᱟᱹᱞᱤᱧᱟ, ᱚᱠᱚᱭ ᱤᱫᱤ ᱠᱮᱫᱮ ᱛᱟᱹᱞᱤᱧᱟ᱾ ᱟᱫᱚ ᱨᱟᱢᱯᱩᱨ ᱜᱮ ᱵᱟᱭ ᱥᱮᱴᱮᱨ ᱞᱮᱱᱟ ᱮᱱ ᱦᱤᱞᱳᱜ ᱫᱚ᱾ ᱱᱚᱰᱮ ᱨᱟᱥᱛᱟ ᱟᱲᱮ ᱠᱷᱚᱡ ᱜᱮ ᱩᱱᱤ ᱜᱮ ᱯᱟᱥᱮᱡ ᱜᱟᱭᱮᱵ ᱠᱮᱫᱮᱭᱟ, ᱩᱱᱤ ᱢᱟᱥᱴᱟᱨ ᱜᱮ᱾ ᱱᱤᱛᱚᱜ ᱢᱚᱱᱮ ᱦᱩᱭᱩᱜ ᱠᱟᱱᱟ ᱵᱚᱞᱮ ᱩᱱᱤ ᱜᱮ ᱜᱟᱭᱮᱵ ᱠᱟᱫᱮᱭᱟ, ᱩᱱᱤ ᱜᱮ ᱤᱭᱟᱹ ᱠᱟᱫᱮᱭᱟ, ᱤᱫᱤ ᱠᱤᱰᱱᱮᱯ ᱠᱮᱫᱮᱭᱟ ᱩᱱᱤ ᱜᱮ᱾ ᱦᱳᱭᱛᱳ ᱨᱟᱱ ᱱᱮᱥᱟ ᱢᱮᱥᱟ ᱠᱟᱛᱮ ᱤᱫᱤ ᱠᱟᱫᱮᱭᱟ᱾ ᱟᱡᱛᱮ ᱪᱚ ᱚᱦᱚᱭ ᱪᱟᱞᱟᱜᱼᱟ, ᱱᱩᱭ ᱜᱤᱫᱽᱨᱟᱹ ᱫᱚ, ᱠᱟᱹᱴᱤᱡ ᱯᱟᱨᱟ ᱜᱤᱫᱽᱨᱟᱹ ᱫᱚ ᱩᱱᱟᱹᱜ ᱦᱩᱫᱤᱥ ᱫᱷᱮᱭᱟᱱ ᱦᱚᱸ ᱵᱟᱹᱱᱩᱜ ᱛᱟᱭᱟ᱾ ᱠᱷᱚᱵᱚᱨ ᱜᱮ ᱵᱟᱹᱧ ᱧᱮᱞ ᱮᱫᱟ ᱫᱟᱫᱟ᱾ ᱤᱧ ᱫᱚ ᱵᱷᱟᱵᱽᱱᱟ ᱛᱮ ᱪᱤᱱᱛᱟᱹ ᱛᱮ ᱮᱠᱟᱞ ᱵᱟᱹᱧ ᱧᱮᱞ ᱮᱫᱟ, ᱠᱷᱟᱹᱞᱤ ᱤᱧ ᱨᱮᱱ ᱜᱤᱫᱽᱨᱟᱹ ᱜᱤᱧ ᱫᱤᱥᱟᱹᱭᱮᱫᱮ ᱠᱟᱱᱟ᱾ ᱥᱟᱨᱟᱫᱤᱱ ᱩᱱᱤ ᱜᱤᱧ ᱫᱤᱥᱟᱹᱭᱮᱫᱮᱭᱟ᱾ ᱩᱱᱤ ᱜᱮ ᱤᱧ ᱨᱮᱱ ᱜᱤᱫᱽᱨᱟᱹ ᱫᱚᱭ ᱜᱚᱡ ᱠᱮᱫᱮᱭᱟ, ᱥᱮ ᱩᱱᱤ ᱜᱮ ᱠᱤᱰᱱᱮᱯ ᱠᱟᱛᱮ ᱪᱮᱫ ᱠᱚ ᱩᱱᱤᱭᱟᱜ ᱦᱚᱲᱢᱚ ᱪᱮᱛᱟᱱ ᱨᱮ ᱯᱟᱥᱮᱡ ᱨᱮᱯ ᱦᱚᱸᱭ ᱨᱮᱯ ᱟᱠᱟᱫᱮ ᱜᱮᱭᱟ᱾ ᱡᱮ ᱵᱟᱨ ᱫᱤᱱ ᱯᱚᱨ ᱡᱚᱠᱷᱚᱱ ᱠᱩᱵᱩᱞ ᱠᱮᱫᱟᱭ ᱟᱡ, ᱵᱟᱨ ᱫᱤᱱ ᱯᱚᱨᱮᱧ ᱜᱚᱡ ᱠᱟᱫᱮᱭᱟ, ᱮᱢᱱᱤ ᱛᱚ ᱵᱟᱭ ᱫᱚᱦᱚ ᱞᱮᱫᱮᱭᱟ᱾ ᱛᱟᱦᱞᱮ ᱵᱟᱵᱟᱭ ᱧᱮᱞ ᱟᱠᱟᱫᱟ᱾ ᱮᱠᱟᱞ ᱵᱟᱹᱧ ᱥᱟᱦᱚᱥ ᱫᱟ, ᱦᱟᱥᱯᱟᱛᱟᱞ ᱵᱷᱤᱛᱨᱤ ᱠᱷᱚᱡ ᱜᱮ ᱤᱧ ᱫᱚ ᱵᱟᱹᱧ ᱵᱚᱞᱚ ᱫᱟᱲᱮᱭᱟᱜ ᱠᱟᱱᱟ, ᱚᱸᱰᱮ ᱜᱮ ᱜᱩᱲᱫᱟᱹ ᱜᱩᱲᱫᱟᱹ ᱛᱤᱧ ᱨᱟᱜ ᱮᱫᱟ ᱵᱟᱨᱦᱮ ᱨᱮ᱾ ᱟᱡ ᱵᱟᱵᱟᱭ ᱧᱮᱞ ᱟᱠᱟᱫᱟ, ᱟᱡ ᱛᱮᱧᱟᱝ ᱮ ᱧᱮᱞ ᱟᱠᱟᱫᱟ᱾ ᱞᱟᱹᱭ ᱠᱮᱫᱟ ᱡᱮ ᱛᱤ ᱟᱨ ᱡᱟᱸᱜᱟ ᱫᱚ ᱵᱟᱝ ᱧᱟᱢ ᱠᱟᱱᱟ, ᱠᱷᱟᱹᱞᱤ ᱵᱚᱦᱚᱜ ᱜᱮ᱾ ᱚᱠᱟᱴᱟᱜ ᱛᱤ, ᱚᱠᱟᱴᱟᱜ ᱡᱟᱸᱜᱟ? ᱵᱟᱱᱟᱨ ᱡᱟᱸᱜᱟ ᱜᱮᱭ ᱞᱟᱹᱭᱫᱟ ᱟᱨ ᱵᱟᱱᱟᱨ ᱛᱤ ᱜᱮ ᱵᱟᱹᱱᱩᱜᱼᱟ᱾ ᱟᱨ ᱠᱷᱟᱹᱞᱤ ᱦᱚᱲᱢᱚ ᱥᱩᱢᱩᱝ ᱱᱚᱸᱰᱮ ᱜᱮ ᱢᱮᱱᱟᱜ ᱛᱟᱭᱟ᱾ ᱟᱨ ᱵᱚᱦᱚᱜ, ᱚᱱᱟ ᱦᱚᱸ ᱠᱷᱟᱹᱯᱨᱤ ᱜᱮ, ᱡᱟᱝ ᱜᱮ᱾ ᱤᱧ ᱫᱚ ᱟᱹᱰᱤ ᱩᱥᱟᱹᱨᱟᱧ ᱠᱷᱚᱡᱚᱜ ᱠᱟᱱᱟ ᱵᱚᱞᱮ ᱩᱱᱤᱭᱟᱜ ᱯᱟᱹᱥᱤᱧ ᱧᱮᱞᱟ᱾ ᱩᱱᱤᱭᱟᱜ ᱯᱟᱹᱥᱤ ᱟᱹᱣᱨᱤᱧ ᱧᱮᱞ ᱫᱷᱟᱹᱨᱤᱡ ᱤᱧᱟᱹᱜ ᱢᱚᱱ ᱨᱮ ᱥᱟᱱᱛᱤ ᱫᱚ ᱵᱟᱝ ᱦᱤᱡᱩᱜᱼᱟ᱾ ᱤᱧ ᱢᱮᱛᱟ ᱠᱚᱣᱟ ᱵᱚᱞᱮ ᱤᱧ ᱫᱚ ᱩᱱᱤᱭᱟᱜ ᱯᱟᱹᱥᱤ ᱜᱮ ᱵᱚᱞᱮᱧ ᱠᱷᱚᱡᱚᱜ ᱠᱟᱱᱟ, ᱩᱱᱤᱭᱟᱜ ᱯᱟᱹᱥᱤ ᱜᱤᱧ ᱧᱮᱞᱟ ᱤᱧ ᱫᱚ᱾ ᱛᱚᱵᱮ ᱠᱷᱟᱱ ᱫᱤᱥᱚᱢ ᱨᱮᱱ ᱥᱟᱱᱟᱢ ᱧᱮᱧᱮᱞ ᱵᱚᱭᱦᱟ ᱠᱚᱜᱮ ᱱᱚᱜᱼᱚᱭ ᱟᱡ ᱜᱚᱜᱚᱣᱟᱜ ᱠᱟᱛᱷᱟ ᱦᱚᱸᱯᱮ ᱟᱸᱡᱚᱢ ᱠᱮᱫᱟ, ᱟᱨ ᱱᱚᱣᱟ ᱠᱟᱛᱷᱟ ᱟᱸᱡᱚᱢ ᱠᱟᱛᱮ ᱟᱹᱰᱤ ᱰᱷᱮᱨ ᱜᱮ ᱯᱟᱥᱮᱡ ᱯᱮ ᱵᱩᱡᱷᱟᱹᱣ ᱠᱮᱫᱟ᱾ ᱟᱫᱚ ᱮᱱᱛᱮ ᱨᱮᱦᱚᱸ ᱛᱷᱚᱲᱟ ᱟᱵᱚ ᱱᱚᱣᱟ ᱵᱟᱠᱷᱨᱟ ᱛᱮ ᱟᱵᱚ ᱱᱟᱥᱮᱭᱟᱜ ᱵᱚᱱ ᱪᱟᱨᱪᱟ ᱧᱚᱜ ᱞᱮᱜᱮ᱾ ᱛᱚᱵᱮ ᱡᱟᱦᱟᱸ ᱩᱱᱤ ᱠᱩᱲᱤ ᱜᱤᱫᱽᱨᱟᱹ ᱚᱠᱟ ᱫᱚ 28 ᱟᱜᱚᱥᱴ ᱦᱤᱞᱳᱜ ᱩᱱᱤ ᱴᱤᱭᱩᱥᱚᱱ ᱯᱟᱲᱦᱟᱣ ᱮ ᱪᱟᱞᱟᱜ ᱠᱟᱱᱟ ᱟᱨ ᱚᱱᱛᱮ ᱠᱷᱚᱱ ᱜᱮ ᱵᱟᱭ ᱨᱩᱣᱟᱹᱲᱚᱜ ᱠᱟᱱᱟ, ᱛᱚᱵᱮ ᱠᱷᱟᱱ ᱵᱟᱭ ᱨᱩᱣᱟᱹᱲ ᱞᱮᱱᱠᱷᱟᱱ ᱟᱡ ᱜᱚᱜᱚ ᱵᱟᱵᱟ ᱟᱹᱰᱤ ᱟᱸᱴ ᱠᱚ ᱪᱤᱱᱛᱟᱹ ᱵᱷᱟᱵᱽᱱᱟᱭᱮᱱᱟ, ᱚᱠᱟᱭᱮᱱᱟᱭ ᱠᱩᱲᱤ ᱜᱤᱫᱽᱨᱟᱹ? ᱛᱚᱵᱮ ᱜᱚᱴᱟ ᱠᱚ ᱥᱮᱸᱫᱽᱨᱟ ᱠᱮᱫᱮᱭᱟ, ᱯᱟᱱᱛᱮ ᱠᱮᱫᱮᱭᱟ ᱠᱚ, ᱢᱮᱱᱠᱷᱟᱱ ᱚᱠᱟ ᱨᱮᱜᱮ ᱵᱟᱠᱚ ᱧᱟᱢ ᱫᱟᱲᱮᱭᱟᱫᱮᱭᱟ᱾ ᱤᱱᱠᱟ ᱤᱱᱠᱟ ᱛᱮᱜᱮ ᱛᱚᱵᱮ ᱚᱠᱟ ᱫᱚ 16 ᱥᱤᱛᱚᱢᱵᱚᱨ ᱫᱤᱱ ᱛᱤᱭᱟᱹᱜ ᱮᱱᱟ ᱟᱨ ᱩᱱ ᱦᱤᱞᱳᱜ ᱩᱱᱤ ᱢᱤᱫᱴᱮᱱ ᱵᱚᱨᱟ ᱨᱮ ᱥᱟᱢᱵᱟᱣ ᱠᱟᱛᱮ ᱠᱚ ᱧᱟᱢ ᱠᱮᱫᱮᱭᱟ᱾ ᱟᱨ ᱩᱱᱤᱭᱟᱜ ᱚᱠᱟ ᱴᱷᱮᱡ ᱧᱮᱞ ᱛᱮᱦᱚᱸ ᱵᱟᱭ ᱴᱷᱤᱠᱟᱹᱱᱚᱜ ᱠᱟᱱᱟ, ᱩᱱᱤᱭᱟᱜ ᱦᱚᱲᱢᱚ ᱚᱠᱟ ᱞᱮᱠᱟ, ᱱᱚᱝᱠᱟ ᱠᱚ ᱠᱟᱴᱟ ᱠᱩᱴᱤ ᱟᱠᱟᱫ ᱛᱟᱭ ᱛᱟᱦᱮᱱᱟ᱾ ᱟᱨ ᱡᱮᱢᱚᱱ ᱟᱹᱰᱤ ᱧᱮᱞᱛᱮ ᱟᱹᱰᱤ ᱵᱟᱹᱲᱤᱡ ᱜᱮ ᱵᱩᱡᱷᱟᱹᱣ ᱮᱱᱟ, ᱵᱚᱞᱮ ᱟᱹᱰᱤ ᱫᱟᱨᱫᱽᱱᱟᱠ ᱜᱷᱚᱴᱱᱟ ᱠᱟᱱ ᱜᱮᱭᱟ᱾ ᱟᱫᱚ ᱡᱟᱦᱟᱸ ᱜᱷᱚᱴᱱᱟᱭ ᱜᱷᱚᱴᱟᱣ ᱠᱟᱫᱟ, ᱚᱠᱟ ᱫᱚ ᱢᱤᱫᱴᱮᱱ ᱢᱚᱦᱟᱥᱚᱭ, ᱚᱠᱚᱭ ᱫᱚ ᱢᱚᱱᱳᱡᱽ ᱯᱟᱞ ᱧᱩᱛᱩᱢ ᱛᱟᱭ, ᱱᱩᱭ ᱟᱨ ᱞᱟᱦᱟ ᱠᱷᱚᱱ ᱜᱮ ᱱᱩᱭ ᱠᱩᱲᱤ ᱜᱤᱫᱽᱨᱟᱹ ᱪᱮᱫ ᱪᱮᱫ ᱠᱚ ᱠᱟᱛᱷᱟ ᱪᱚᱭ ᱢᱮᱱ ᱤᱫᱤᱭᱟᱭ ᱠᱟᱱ ᱛᱟᱦᱮᱱᱟ, ᱢᱮᱱᱠᱷᱟᱱ ᱚᱱᱟ ᱦᱚᱸ ᱠᱚ ᱱᱚᱡᱚᱨ ᱟᱱᱫᱟᱡᱽ ᱠᱮᱫᱟ ᱡᱮ ᱟᱠᱚ ᱫᱚ ᱵᱟᱠᱚ ᱵᱩᱡᱷᱟᱹᱣᱮᱫ ᱛᱟᱦᱮᱱᱟ ᱡᱮ ᱵᱚᱞᱮ ᱟᱭᱥᱮ ᱢᱟᱡᱟᱠ ᱨᱮ ᱯᱟᱥᱮᱡ ᱱᱩᱭ ᱫᱚ ᱱᱚᱣᱟ ᱠᱟᱛᱷᱟᱭ ᱨᱚᱲ ᱮᱫᱟ, ᱢᱮᱱᱠᱷᱟᱱ ᱩᱱᱤᱭᱟᱜ ᱵᱷᱤᱛᱨᱤ ᱚᱱᱛᱚᱨ ᱛᱤᱱᱟᱹᱜ ᱠᱟᱞᱟ ᱛᱟᱦᱮᱸ ᱠᱟᱱ ᱛᱟᱭᱟ, ᱚᱱᱟ ᱫᱚ ᱟᱵᱚ ᱱᱤᱛᱚᱜ ᱵᱚᱱ ᱵᱩᱡᱷᱟᱹᱣ ᱫᱟᱲᱮᱭᱟᱜ ᱠᱟᱱ ᱜᱮᱭᱟ᱾ ᱟᱨ ᱱᱩᱭ ᱫᱚ ᱢᱤᱫᱴᱟᱝ ᱢᱟᱦᱟᱥᱚᱭ ᱠᱟᱱᱟᱭ, ᱢᱮᱱᱠᱷᱟᱱ ᱢᱟᱦᱟᱥᱚᱭᱟᱜ ᱜᱩᱱ ᱫᱚ ᱚᱠᱚᱨ ᱵᱟᱝ ᱧᱮᱞᱚᱜ ᱠᱟᱱ ᱛᱟᱭᱟ᱾ ᱢᱟᱦᱟᱥᱚᱭ ᱫᱚ ᱢᱤᱫᱴᱟᱝ ᱜᱤᱫᱽᱨᱟᱹ ᱠᱚ ᱡᱟᱦᱟᱸᱭ ᱢᱚᱡᱽ ᱰᱟᱦᱟᱨ, ᱢᱚᱡᱽ ᱦᱚᱨᱮ ᱩᱫᱩᱜ ᱟᱠᱚᱣᱟ, ᱟᱡ ᱮ ᱯᱟᱲᱦᱟᱣ ᱠᱚᱣᱟ, ᱥᱤᱠᱪᱷᱟᱭ ᱮᱢᱟᱣ ᱠᱚᱣᱟ, ᱢᱮᱱᱠᱷᱟᱱ ᱱᱩᱭ ᱚᱠᱟ ᱞᱮᱠᱟᱭ ᱠᱟᱹᱢᱤ ᱠᱮᱫᱟ ᱡᱮ ᱱᱩᱭ ᱪᱮᱛᱟᱱ ᱠᱩᱲᱤ ᱠᱩᱲᱤ ᱜᱮ ᱱᱟᱯᱟᱭ ᱱᱟᱯᱟᱭ ᱠᱩᱲᱤ ᱜᱤᱫᱽᱨᱟᱹ ᱪᱮᱛᱟᱱ ᱨᱮ ᱱᱚᱜᱼᱚᱭ ᱵᱟᱹᱲᱤᱡ ᱵᱟᱹᱲᱤᱡ ᱱᱚᱡᱚᱨ᱾ ᱟᱨ ᱮᱠᱮᱱ ᱱᱩᱭ ᱥᱩᱢᱩᱝ ᱫᱚ ᱵᱟᱝ, ᱱᱩᱭᱟᱜ ᱚᱠᱟ ᱠᱷᱚᱵᱚᱨ ᱟᱸᱡᱚᱢᱚᱜ ᱠᱟᱱᱟ, ᱵᱟᱰᱟᱭᱚᱜ ᱠᱟᱱᱟ ᱡᱮ ᱱᱩᱭ ᱫᱚ ᱵᱟᱝ, ᱟᱨᱦᱚᱸ ᱮᱴᱟᱜ ᱠᱚ ᱠᱩᱲᱤ ᱜᱤᱫᱽᱨᱟᱹ ᱦᱚᱸ ᱟᱭᱢᱟ ᱰᱷᱮᱨ ᱱᱚᱝᱠᱟᱱ ᱪᱮᱫ ᱛᱮ ᱠᱚ ᱠᱟᱛᱷᱟ ᱪᱚᱭ ᱢᱮᱱ ᱠᱟᱜ ᱠᱚᱣᱟ᱾ ᱟᱫᱚ ᱱᱚᱣᱟ ᱦᱤᱥᱟᱹᱵ ᱛᱮ ᱵᱟᱲᱟᱭᱚᱜ ᱠᱟᱱᱟ ᱱᱩᱭ ᱢᱟᱦᱟᱥᱚᱭ ᱫᱚ ᱛᱤᱱᱟᱹᱜ ᱫᱤᱱ ᱠᱷᱚᱱ ᱱᱚᱣᱟᱭ ᱠᱟᱹᱭᱛᱩᱠᱮᱫ ᱛᱟᱦᱮᱱᱟ ᱟᱨ ᱥᱮ ᱛᱤᱱᱟᱹᱜ ᱰᱷᱮᱨ ᱠᱩᱲᱤ ᱪᱮᱛᱟᱱ ᱨᱮ ᱱᱚᱣᱟ ᱱᱟᱦᱟᱪᱟᱨᱮ ᱠᱟᱹᱢᱤ ᱞᱮᱫᱟ, ᱢᱮᱱᱠᱷᱟᱱ ᱛᱮᱦᱮᱧ ᱱᱩᱭᱮ ᱜᱚᱡ ᱦᱟᱹᱵᱤᱡ ᱮ ᱠᱟᱹᱢᱤ ᱠᱮᱫ ᱛᱮ ᱛᱮᱦᱮᱧ ᱱᱚᱣᱟ ᱵᱟᱰᱟᱭᱮᱱᱟ ᱡᱮ ᱱᱩᱭ ᱛᱤᱱᱟᱹᱜ, ᱪᱮᱫ ᱞᱮᱠᱟᱱ ᱢᱟᱦᱟᱥᱚᱭ ᱠᱟᱱᱟᱭ ᱢᱮᱱᱛᱮ᱾ ᱟᱫᱚ ᱱᱚᱝᱠᱟᱱ ᱢᱟᱦᱟᱥᱚᱭ ᱫᱚ ᱱᱚᱣᱟ ᱤᱧ ᱫᱚᱧ ᱢᱮᱱ ᱠᱮᱭᱟ, ᱱᱚᱣᱟ ᱫᱷᱟᱹᱨᱛᱤ ᱨᱮ ᱛᱟᱦᱮᱱ ᱜᱮ ᱵᱟᱝ ᱡᱟᱹᱨᱩᱲᱟ᱾ ᱪᱮᱫᱟᱜ ᱮᱱᱛᱮ ᱱᱩᱭ ᱱᱚᱝᱠᱟᱱ ᱢᱟᱦᱟᱥᱚᱭ ᱠᱚ ᱛᱟᱦᱮᱱᱟ, ᱛᱚᱵᱮ ᱟᱹᱰᱤ ᱰᱷᱮᱨ ᱠᱩᱲᱤ ᱜᱤᱫᱽᱨᱟᱹ ᱡᱮ ᱱᱩᱭ ᱟᱡ ᱮ ᱯᱟᱲᱦᱟᱣ ᱠᱚᱣᱟ, ᱢᱮᱱᱠᱷᱟᱱ ᱩᱱᱤ ᱯᱟᱲᱦᱟᱜ ᱢᱮᱱ ᱛᱮᱠᱚ ᱪᱟᱞᱟᱜᱼᱟ ᱟᱨ ᱱᱚᱣᱟ ᱜᱷᱚᱴᱱᱟ ᱨᱮᱱ ᱥᱤᱠᱟᱨ ᱠᱚ ᱵᱮᱱᱟᱜᱼᱟ᱾ ᱟᱫᱚ ᱱᱩᱭ, ᱤᱧ ᱢᱟᱧ ᱢᱮᱱ ᱠᱮᱭᱟ, ᱱᱩᱭ ᱢᱟᱦᱟᱥᱚᱭ ᱡᱟᱦᱟᱸ ᱨᱮᱠᱚ ᱥᱟᱵ ᱠᱮᱫᱮᱭᱟ, ᱥᱟᱵ ᱠᱟᱛᱮ, ᱥᱟᱵ ᱛᱚᱨᱟ ᱜᱮ ᱱᱩᱭ ᱠᱚ ᱠᱟᱴᱟ ᱠᱩᱴᱤ ᱞᱮᱠᱷᱟᱡ ᱜᱮ ᱡᱩᱛ ᱠᱚᱜᱼᱟ᱾ ᱪᱮᱫᱟᱜ ᱮᱱᱛᱮ ᱱᱩᱭ ᱱᱩᱱᱟᱹᱜ ᱵᱟᱹᱲᱤᱡ ᱮ ᱠᱟᱹᱢᱤ ᱠᱮᱫᱟ ᱡᱮ ᱩᱱᱤ ᱠᱩᱲᱤ ᱜᱤᱫᱽᱨᱟᱹᱭ ᱠᱟᱴᱟ ᱠᱩᱴᱤ ᱠᱟᱛᱮ ᱵᱚᱨᱟ ᱨᱮᱭ ᱥᱟᱢᱵᱟᱣ ᱠᱟᱫᱮᱭᱟ᱾ ᱛᱤᱱᱟᱹᱜ ᱫᱩᱠ ᱨᱮᱭᱟᱜ ᱠᱟᱛᱷᱟ ᱠᱟᱱᱟ᱾ ᱟᱫᱚ ᱱᱚᱣᱟ ᱤᱫᱤ ᱠᱟᱛᱮ ᱟᱹᱰᱤ ᱫᱩᱠ ᱜᱮ ᱵᱩᱡᱷᱟᱹᱜ ᱠᱟᱱᱟ, ᱢᱮᱱᱠᱷᱟᱱ ᱪᱮᱫ ᱵᱚᱱ ᱢᱮᱱᱟ? ᱟᱨ ᱱᱚᱣᱟ ᱠᱚ ᱜᱷᱚᱴᱚᱱᱟ ᱢᱤᱫᱴᱟᱝ ᱢᱟᱦᱟᱥᱚᱭᱮ ᱠᱟᱹᱢᱤᱭᱟ ᱢᱮᱱᱛᱮ ᱫᱚ ᱱᱚᱣᱟ ᱫᱚ ᱚᱠᱚᱭ ᱦᱚᱸ ᱵᱟᱵᱚᱱ ᱩᱭᱦᱟᱹᱨ ᱫᱟᱲᱮᱭᱟᱜᱼᱟ᱾ ᱢᱮᱱᱠᱷᱟᱱ ᱱᱩᱭ ᱢᱮᱛᱟᱜ ᱟᱵᱚᱱ, ᱱᱩᱭ ᱫᱚ ᱢᱟᱦᱟᱥᱚᱭ ᱫᱚ ᱵᱟᱝ, ᱢᱤᱫᱴᱟᱝ ᱦᱟᱭᱣᱟᱱ ᱠᱟᱱ ᱜᱮᱭᱟᱭ᱾ ᱱᱩᱭᱟᱜ ᱢᱚᱱᱮ ᱨᱮ ᱠᱷᱟᱹᱞᱤ ᱧᱮᱞᱚᱜ ᱠᱟᱱᱟ ᱪᱮᱛᱟᱱ ᱨᱮ ᱢᱟᱦᱟᱥᱚᱭ ᱠᱟᱱᱟᱭ, ᱢᱮᱱᱠᱷᱟᱱ ᱱᱩᱭᱟᱜ ᱵᱷᱤᱛᱨᱤ ᱨᱮ ᱱᱩᱭ ᱫᱚ ᱢᱤᱫᱴᱟᱝ ᱨᱟᱠᱪᱷᱚᱥ ᱜᱮ ᱢᱮᱛᱟᱜ ᱢᱮ᱾ ᱟᱨ ᱱᱚᱣᱟ ᱨᱟᱠᱪᱷᱚᱥ ᱦᱚᱛᱮ ᱛᱮᱜᱮ ᱱᱚᱣᱟ ᱠᱚ ᱠᱟᱹᱢᱤ ᱫᱚ ᱦᱩᱭᱩᱜᱼᱟ, ᱢᱤᱫᱴᱟᱝ ᱢᱟᱦᱟᱥᱚᱭ ᱦᱚᱛᱮ ᱛᱮᱫᱚ ᱵᱟᱝ᱾ ᱟᱫᱚ ᱪᱮᱫ ᱵᱚᱱ ᱢᱮᱱᱟ, ᱱᱩᱭ ᱡᱚ ᱜᱷᱚᱴᱱᱟ ᱢᱟ ᱜᱷᱚᱴᱟᱣ ᱮᱱᱟ, ᱟᱨ ᱱᱩᱭ ᱠᱚ ᱥᱟᱵ ᱠᱮᱫᱮ ᱜᱮᱭᱟ, ᱢᱮᱱᱠᱷᱟᱱ ᱛᱤᱱᱟᱹᱜ ᱦᱟᱹᱵᱤᱡ ᱱᱩᱭ ᱥᱟᱡᱟᱭ ᱧᱟᱢᱟ, ᱧᱟᱢ ᱢᱟᱭ ᱧᱟᱢ ᱜᱮᱭᱟ, ᱢᱮᱱᱠᱷᱟᱱ ᱛᱤᱱᱟᱹᱜ ᱦᱟᱹᱵᱤᱡ ᱥᱟᱡᱟ ᱠᱚ ᱮᱢ ᱫᱟᱲᱮᱭᱟᱭ ᱠᱟᱱᱟ, ᱚᱱᱟ ᱫᱚ ᱩᱱᱠᱩᱣᱟᱜ ᱠᱟᱛᱷᱟ ᱠᱟᱱᱟ᱾ ᱟᱵᱚ ᱪᱮᱫ ᱵᱚᱱ ᱢᱮᱱ ᱫᱟᱲᱮᱭᱟᱜᱼᱟ? ᱢᱮᱱᱠᱷᱟᱱ ᱡᱚ ᱜᱷᱚᱴᱱᱟ ᱢᱟ ᱜᱷᱚᱴᱟᱣ ᱮᱱᱟ, ᱱᱩᱭ ᱠᱩᱲᱤ ᱜᱤᱫᱽᱨᱟᱹ, ᱱᱩᱭ ᱚᱠᱟ ᱫᱚ 7th class ᱨᱮᱱᱮ ᱛᱟᱦᱮᱸ ᱠᱟᱱᱟ, ᱱᱩᱭᱟᱜ ᱡᱤᱱᱫᱮᱜᱤ ᱱᱚᱰᱮ ᱜᱮ ᱢᱩᱪᱟᱹᱫ ᱮᱱ ᱛᱟᱭᱟ, ᱪᱟᱵᱟᱭᱮᱱ ᱛᱟᱭᱟ᱾ ᱟᱫᱚ ᱡᱟᱹᱥᱛᱤ ᱵᱟᱵᱚᱱ ᱢᱮᱱᱟ, ᱟᱫᱚ ᱱᱚᱰᱮ ᱜᱮ ᱵᱷᱤᱰᱤᱭᱳ ᱫᱚ ᱵᱚᱱ ᱢᱩᱪᱟᱹᱫ ᱠᱟᱜ ᱠᱟᱱᱟ᱾ ᱟᱫᱚ ᱱᱚᱣᱟ ᱤᱫᱤ ᱠᱟᱛᱮ, ᱱᱩᱭ ᱠᱩᱲᱤ ᱜᱤᱫᱽᱨᱟᱹ ᱪᱮᱛᱟᱱ ᱨᱮ ᱤᱫᱤ ᱠᱟᱛᱮ ᱥᱮ ᱱᱩᱭ ᱢᱟᱦᱟᱥᱚᱭ ᱤᱫᱤ ᱠᱟᱛᱮ ᱟᱯᱮ ᱫᱤᱥᱚᱢ ᱨᱮᱱ ᱦᱚᱲ ᱠᱚ ᱪᱮᱫ ᱪᱮᱫ ᱠᱚ ᱨᱟᱭ ᱢᱮᱱᱟᱜᱼᱟ, ᱟᱯᱮ ᱠᱚᱢᱮᱱᱴ ᱵᱚᱠᱥ ᱨᱮ ᱮᱢ ᱛᱟᱵᱚᱱ ᱯᱮ᱾ ᱟᱨ ᱵᱷᱤᱰᱤᱭᱳ ᱫᱚ ᱱᱚᱰᱮ ᱜᱮᱵᱚᱱ ᱢᱩᱪᱟᱹᱫ ᱠᱟᱜ ᱠᱟᱱᱟ᱾ ᱢᱟ ᱵᱷᱤᱰᱤᱭᱳ ᱱᱚᱣᱟ ᱥᱮᱭᱟᱨ ᱠᱟᱛᱟ ᱵᱚᱱ ᱯᱮ, ᱡᱮᱢᱚᱱ ᱟᱨᱦᱚᱸ ᱱᱚᱣᱟ ᱜᱚᱴᱟ ᱯᱟᱥᱱᱟᱜ᱾ ᱟᱨ ᱥᱟᱶᱛᱮ ᱱᱚᱣᱟ ᱪᱮᱱᱮᱞ ᱨᱮ ᱚᱠᱚᱭ ᱱᱟᱣᱟ ᱢᱮᱱᱟᱜ ᱯᱮᱭᱟ, ᱪᱮᱱᱮᱞ ᱥᱟᱵᱥᱠᱨᱟᱭᱤᱵ ᱠᱟᱛᱟ ᱵᱚᱱ ᱯᱮ᱾ ᱟᱨᱦᱚᱸ ᱱᱚᱝᱠᱟᱱᱟᱜ ᱠᱟᱛᱷᱟ ᱵᱟᱲᱟᱭ ᱞᱟᱹᱜᱤᱫ, ᱟᱯᱰᱮᱴ ᱟᱸᱡᱚᱢ ᱞᱟᱹᱜᱤᱫ ᱱᱚᱣᱟ ᱪᱮᱱᱮᱞ ᱥᱟᱵᱥᱠᱨᱟᱭᱤᱵ ᱠᱟᱛᱟ ᱵᱚᱱ ᱯᱮ᱾ ᱟᱨᱦᱚᱸ ᱡᱮᱢᱚᱱ ᱱᱚᱝᱠᱟᱱᱟᱜ ᱠᱷᱚᱵᱚᱨ ᱵᱚᱱ ᱵᱟᱲᱟᱭ ᱫᱟᱲᱮᱭᱟᱜᱼᱟ᱾ ᱟᱨᱦᱚᱸ ᱱᱟᱦᱟᱜ ᱟᱹᱰᱤ ᱩᱥᱟᱹᱨᱟ ᱜᱤᱧ ᱦᱤᱡᱩᱜ ᱠᱟᱱᱟ ᱮᱴᱟᱜᱟᱜ ᱵᱷᱤᱰᱤᱭᱳ ᱞᱟᱹᱭᱛᱮ, ᱮᱴᱟᱜᱟᱜ ᱠᱷᱚᱵᱚᱨ ᱞᱟᱹᱭᱛᱮ᱾ ᱢᱟ ᱛᱮᱦᱮᱧ ᱫᱚ ᱤᱱᱟᱹᱜ ᱜᱮ᱾ ᱥᱟᱱᱟᱢ ᱠᱚ ᱤᱧ ᱯᱟᱦᱴᱟ ᱥᱮᱫ ᱠᱷᱚᱱ ᱢᱩᱪᱟᱹᱫ ᱨᱮ ᱡᱚᱦᱟᱨ᱾